ᱵᱟᱰᱟᱭ ᱛᱤᱭᱳᱜ ᱦᱚᱪᱚ ᱠᱚ ᱡᱮ ᱟᱵᱚᱣᱟᱜ ᱠᱚᱞᱟ ᱠᱨᱤᱥᱴᱤ ᱛᱤᱱᱟᱹᱜ ᱠᱤᱥᱟᱹᱬᱟ ᱢᱮᱱᱛᱮ, ᱟᱨ ᱱᱚᱣᱟ ᱴᱚᱴᱷᱟ ᱨᱮᱦᱚᱸ ᱡᱮ ᱟᱵᱚ ᱦᱚᱲ ᱦᱚᱯᱚᱱ ᱵᱚᱱ ᱛᱟᱦᱮᱱ ᱠᱟᱱ, ᱚᱱᱟ ᱵᱤᱥᱚᱭ ᱛᱮᱦᱚᱸ ᱡᱮᱢᱚᱱ ᱠᱚ ᱵᱟᱰᱟᱭ ᱛᱤᱭᱳᱜ᱾ ᱛᱚ ᱱᱚᱣᱟ ᱠᱚ ᱞᱚᱠᱠᱷᱚ ᱟᱨ ᱩᱫᱽᱫᱮᱥᱥᱚ ᱱᱤᱭᱮᱛᱮ ᱛᱮᱦᱮᱧ ᱜᱟᱯᱟᱞᱢᱟᱨᱟᱣ ᱦᱩᱭᱱᱟ᱾ ᱛᱮᱦᱮᱧ ᱱᱚᱣᱟ ᱠᱚᱠᱲᱟᱡᱷᱟᱲ ᱨᱮ ᱢᱮᱱᱟᱜ CIT, Central Institute of Technology, ᱚᱱᱟ ᱨᱮᱭᱟᱜ ᱥᱮᱢᱤᱱᱟᱨ ᱦᱚᱞ ᱨᱮ ᱢᱤᱫᱴᱮᱱ ᱜᱟᱯᱟᱞᱢᱟᱨᱟᱣ ᱱᱮᱰᱟ ᱞᱮᱱᱟ᱾ ᱟᱨ ᱚᱱᱟ ᱥᱮᱫ ᱞᱮᱠᱟᱛᱮ ᱡᱩᱫᱟᱹ ᱡᱩᱫᱟᱹ ᱟᱵᱚᱨᱮᱱ ᱛᱤᱱᱟᱹᱜ ᱱᱚᱣᱟ BTR ᱨᱮᱭᱟᱜ ᱯᱩᱱᱭᱟ ᱡᱮᱞᱟ ᱨᱮ, ᱵᱤᱥᱮᱥ ᱠᱟᱭᱛᱮ ᱟᱵᱚ ᱦᱚᱲ ᱦᱚᱯᱚᱱ ᱠᱚᱵᱚᱱ ᱛᱟᱦᱮᱱ ᱠᱟᱱ, ᱚᱱᱟ ᱠᱚ ᱡᱮᱞᱟ ᱨᱮ ᱛᱤᱱᱟᱹᱜ ᱟᱵᱚᱨᱮᱱ ᱟᱹᱭᱩᱨᱤᱭᱟᱹ ᱠᱚ ᱢᱮᱱᱟᱜ ᱠᱚ, ᱥᱚᱢᱟᱡᱽ ᱥᱮᱵᱚᱠ ᱠᱚ ᱢᱮᱱᱟᱜ ᱠᱚ, ᱥᱮᱵᱚᱱ ᱢᱮᱱ ᱠᱮᱭᱟ ᱢᱤᱢᱤᱫ ᱫᱚᱞ ᱥᱚᱝᱜᱚᱴᱷᱚᱱ ᱨᱮᱱ ᱟᱵᱚᱨᱮᱱ ᱟᱹᱭᱩᱨᱤᱭᱟᱹ ᱠᱚ ᱢᱮᱱᱟᱜ ᱠᱚ, ᱟᱨ ᱢᱤᱢᱤᱫ ᱚᱠᱟ ᱠᱚ ᱵᱤᱥᱮᱥ ᱠᱟᱭᱛᱮ ᱠᱟᱞᱪᱟᱨᱟᱞ ᱚᱨᱜᱟᱱᱟᱭᱡᱮᱥᱚᱱ, ᱚᱱᱟ ᱨᱮᱱ ᱛᱤᱱᱟᱹᱜ ᱟᱹᱭᱩᱨᱤᱭᱟᱹ ᱠᱚ ᱢᱮᱱᱟᱜ ᱠᱚ, ᱩᱱᱠᱩ ᱠᱚᱠᱚ ᱫᱮᱞᱟ ᱱᱮᱣᱛᱟ ᱦᱚᱪᱚ ᱞᱮᱱᱟ᱾ ᱟᱨ ᱚᱱᱟ ᱥᱮᱫ ᱞᱮᱠᱟᱛᱮ ᱛᱮᱦᱮᱧ ᱱᱚᱰᱮ ᱢᱤᱫᱴᱮᱱ ᱢᱚᱡᱽ ᱜᱟᱯᱟᱞᱢᱟᱨᱟᱣ ᱦᱩᱭᱱᱟ᱾ ᱟᱨ ᱱᱚᱣᱟ ᱜᱟᱯᱟᱞᱢᱟᱨᱟᱣ ᱨᱮ ᱯᱨᱟᱭ ᱡᱚᱛᱚ ᱥᱟᱶᱛᱟ ᱨᱮᱱ ᱜᱮ, ᱡᱚᱛᱚ ᱫᱚᱞ ᱥᱚᱝᱜᱚᱴᱷᱚᱱ ᱨᱮᱱ ᱜᱮ ᱟᱹᱭᱩᱨᱤᱭᱟᱹ ᱠᱚ ᱛᱮᱦᱮᱧ ᱱᱚᱰᱮ ᱩᱯᱚᱥᱛᱷᱤᱛ ᱠᱚ ᱛᱟᱦᱮᱸ ᱠᱟᱱᱟ᱾ ᱟᱨ ᱨᱟᱹᱥᱠᱟᱹ ᱵᱩᱡᱷᱟᱹᱜ ᱠᱟᱱᱟ ᱡᱮ ᱱᱚᱣᱟ ᱨᱮ AWDC ᱨᱮᱱ ᱟᱹᱰᱤ ᱢᱟᱱᱚᱛᱟᱱ EM ᱠᱚ ᱛᱮᱦᱮᱧ ᱱᱚᱣᱟ ᱨᱮ ᱥᱚᱦᱚᱨ ᱥᱮᱴᱮᱨ ᱠᱚ ᱛᱟᱦᱮᱸ ᱠᱟᱱᱟ᱾ ᱟᱨ ᱱᱚᱣᱟ ᱛᱮᱦᱮᱧᱟᱜ ᱜᱟᱯᱟᱞᱢᱟᱨᱟᱣ ᱨᱮᱭᱟᱜ ᱡᱚᱥ ᱟᱨ ᱢᱚᱛᱞᱚᱵ ᱫᱚ ᱱᱚᱣᱟ ᱠᱟᱱ ᱜᱮᱭᱟ ᱡᱮ ᱟᱵᱚ ᱦᱚᱲ ᱦᱚᱯᱚᱱ ᱥᱟᱱᱛᱟᱞ ᱠᱚᱣᱟᱜ ᱡᱮ ᱢᱤᱫᱴᱮᱱ ᱠᱤᱥᱟᱹᱬ ᱢᱤᱫᱴᱮᱱ ᱵᱚᱱ ᱢᱮᱱ ᱠᱮᱭᱟ ᱠᱚᱞᱟ ᱠᱨᱤᱥᱴᱤ ᱢᱮᱱᱟᱜ ᱛᱟᱵᱚᱱ, ᱱᱚᱣᱟ ᱵᱤᱥᱮᱥ ᱠᱟᱭᱛᱮ ᱵᱚᱱ ᱢᱮᱱ ᱠᱮᱭᱟ ᱢᱚᱣᱠᱷᱤᱠ ᱵᱷᱟᱵᱮ ᱥᱮ ᱢᱚᱪᱟᱛᱮ ᱟᱵᱚ ᱵᱚᱱ ᱨᱚᱲᱮᱫ ᱠᱟᱱᱟ, ᱢᱮᱱᱠᱷᱟᱱ ᱯᱨᱮᱠᱴᱤᱠᱟᱞᱤ ᱛᱮᱦᱮᱧ ᱚᱱᱟ ᱡᱮ ᱩᱫᱩᱜ ᱠᱚ ᱡᱩᱲ ᱥᱟᱨᱮᱡ ᱡᱟᱹᱛ ᱨᱮᱱ ᱠᱚ, ᱟᱨ ᱵᱚᱱ ᱢᱮᱱ ᱠᱮᱭᱟ ᱡᱮ ᱮᱠᱮᱱ ᱱᱤᱭᱟᱹ ᱟᱥᱟᱢ ᱫᱤᱥᱚᱢ ᱢᱚᱛᱚᱡ ᱫᱚ ᱵᱟᱝ, ᱜᱚᱴᱟ ᱵᱷᱟᱨᱚᱛ ᱫᱤᱥᱚᱢ ᱨᱮ ᱡᱮ ᱵᱟᱲᱟᱭ ᱛᱤᱭᱳᱜ ᱦᱚᱪᱚ ᱠᱚ, ᱟᱨ ᱵᱚᱱ ᱢᱮᱱ ᱠᱮᱭᱟ ᱡᱮ ᱮᱠᱮᱱ ᱵᱷᱟᱨᱚᱛ ᱫᱤᱥᱚᱢ ᱫᱚ ᱵᱟᱝ, ᱵᱤᱥᱥᱚ ᱫᱚᱨᱵᱟᱨ ᱨᱮ ᱵᱟᱲᱟᱭ ᱛᱤᱭᱳᱜ ᱦᱚᱪᱚ ᱠᱚ ᱡᱮ ᱟᱵᱚᱣᱟᱜ ᱠᱚᱞᱟ ᱠᱨᱤᱥᱴᱤ ᱛᱤᱱᱟᱹᱜ ᱠᱤᱥᱟᱹᱬᱟ ᱢᱮᱱᱛᱮ, ᱟᱨ ᱱᱚᱣᱟ ᱴᱚᱴᱷᱟ ᱨᱮᱦᱚᱸ ᱡᱮ ᱟᱵᱚ ᱦᱚᱲ ᱦᱚᱯᱚᱱ ᱵᱚᱱ ᱛᱟᱦᱮᱱ ᱠᱟᱱ, ᱚᱱᱟ ᱵᱤᱥᱚᱭ ᱛᱮᱦᱚᱸ ᱡᱮᱢᱚᱱ ᱠᱚ ᱵᱟᱲᱟᱭ ᱛᱤᱭᱳᱜ᱾ ᱛᱚ ᱱᱚᱣᱟ ᱠᱚ ᱞᱚᱠᱠᱷᱚ ᱟᱨ ᱩᱫᱽᱫᱮᱥᱥᱚ ᱱᱤᱭᱮᱛᱮ ᱛᱮᱦᱮᱧ ᱜᱟᱯᱟᱞᱢᱟᱨᱟᱣ ᱦᱩᱭᱱᱟ ᱡᱮ ᱛᱮᱦᱮᱧ ᱦᱚᱲ ᱦᱚᱯᱚᱱ ᱞᱮᱠᱟᱛᱮ ᱟᱵᱚᱣᱟᱜ ᱚᱱᱩᱯᱨᱩᱢ, ᱟᱵᱚᱣᱟᱜ ᱯᱚᱨᱤᱪᱚᱭ, ᱟᱵᱚᱣᱟᱜ ᱟᱭᱰᱮᱱᱴᱤᱴᱤ, ᱚᱱᱟ ᱫᱚ ᱛᱮᱦᱮᱧ ᱮᱠᱮᱱ ᱟᱵᱚ ᱵᱟᱧᱪᱟᱣ ᱫᱚ ᱵᱟᱝ, ᱮᱠᱮᱱ ᱟᱵᱚ ᱨᱩᱠᱷᱤᱭᱟᱹ ᱡᱟᱜᱟᱣ, ᱢᱟᱱᱮ ᱮᱠᱮᱱ ᱵᱚᱱ ᱨᱟᱹᱠᱷᱤ ᱡᱚᱜᱟᱣ ᱚᱱᱟ ᱮᱥᱠᱟᱨ ᱫᱚ ᱵᱟᱝ, ᱢᱮᱱᱠᱷᱟᱱ ᱚᱱᱟ ᱛᱮᱦᱮᱧ ᱵᱚᱱ ᱢᱮᱱ ᱠᱮᱭᱟ ᱜᱚᱴᱟ ᱰᱟᱢ ᱰᱟᱦᱮ ᱦᱩᱭᱩᱜ ᱛᱟᱵᱚᱱᱟ, ᱜᱚᱴᱟ ᱡᱮᱢᱚᱱ ᱠᱚ ᱵᱟᱰᱟᱭ ᱵᱚᱱ ᱥᱮ ᱠᱚ ᱵᱟᱰᱟᱭ ᱛᱤᱭᱳᱜ ᱟᱵᱚ ᱠᱚ ᱵᱤᱥᱚᱭ ᱛᱮ, ᱟᱵᱚᱣᱟᱜ ᱠᱚᱞᱟ ᱠᱨᱤᱥᱴᱤ ᱠᱚ ᱵᱤᱥᱚᱭ ᱛᱮ᱾ ᱟᱨ ᱚᱱᱟ ᱠᱟᱨᱚᱱ ᱛᱮᱜᱮ ᱛᱮᱦᱮᱧ ᱵᱤᱥᱮᱥ ᱠᱟᱭᱛᱮ ᱯᱮᱭᱟ ᱚᱠᱟᱴᱟᱜ ᱫᱚᱵᱚᱱ ᱢᱮᱱ ᱠᱮᱭᱟ ᱡᱮ ᱯᱨᱚᱴᱮᱠᱴ, ᱯᱨᱤᱡᱟᱨᱵᱷ ᱮᱱᱰ ᱯᱨᱚᱢᱳᱴ, ᱱᱚᱣᱟ ᱯᱮᱭᱟ ᱢᱚᱴᱳ ᱱᱤᱭᱟᱹᱛᱮ ᱡᱮ ᱟᱵᱚᱣᱟᱜ ᱚᱠᱟᱴᱟᱜ ᱫᱚ ᱨᱤᱪ ᱠᱟᱞᱪᱟᱨ ᱠᱟᱱ ᱛᱟᱵᱚᱱ, ᱠᱤᱥᱟᱹᱬ ᱢᱤᱫᱴᱮᱱ ᱠᱚᱞᱟ ᱠᱨᱤᱥᱴᱤ ᱠᱟᱱ ᱛᱟᱵᱚᱱ, ᱡᱮᱢᱚᱱ ᱱᱚᱣᱟ ᱟᱵᱚ ᱵᱚᱱ ᱵᱟᱧᱪᱟᱣ ᱫᱚᱦᱚᱭ, ᱥᱟᱶᱛᱮ ᱵᱚᱱ ᱢᱮᱱᱠᱷᱟᱱ ᱨᱟᱹᱠᱷᱤ ᱡᱚᱜᱟᱣ, ᱟᱨ ᱥᱟᱶᱛᱮ ᱱᱚᱣᱟ ᱡᱮᱢᱚᱱ ᱜᱚᱴᱟ ᱫᱤᱥᱚᱢ ᱨᱮ ᱡᱮᱢᱚᱱ ᱟᱵᱚ ᱠᱚ ᱵᱟᱲᱟᱭ ᱛᱤᱭᱳᱜ ᱵᱚᱱ, ᱵᱤᱥᱥᱚ ᱫᱚᱨᱵᱟᱨ ᱨᱮ ᱡᱮᱢᱚᱱ ᱟᱵᱚ ᱠᱚ ᱵᱟᱲᱟᱭ ᱛᱤᱭᱳᱜ ᱵᱚᱱ᱾ ᱛᱚ ᱱᱚᱣᱟ ᱠᱚ ᱵᱤᱥᱚᱭ ᱛᱮᱜᱮ ᱢᱤᱫᱴᱮᱱ ᱜᱟᱯᱟᱞᱢᱟᱨᱟᱣ ᱱᱚᱰᱮ ᱚᱨᱟᱢ ᱮᱱᱟ᱾ ᱡᱮᱢᱚᱱ ᱱᱚᱣᱟ ᱜᱟᱯᱟᱞᱢᱟᱨᱟᱣ ᱥᱮᱫ ᱞᱮᱠᱟᱛᱮ ᱢᱤᱫᱴᱮᱱ ᱠᱚᱢᱤᱴᱤ ᱵᱟᱱᱟ ᱫᱷᱟᱣ, ᱟᱨ ᱚᱱᱟ ᱠᱚᱢᱤᱴᱤ ᱵᱟᱱᱟ ᱫᱷᱟᱣ ᱥᱮᱫ ᱞᱮᱠᱟᱛᱮ ᱜᱚᱴᱟᱜ ᱠᱟᱱᱟ ᱡᱮ 12,000 ᱢᱟᱱᱮ ᱟᱵᱚᱨᱮᱱ ᱱᱟᱪᱚᱱᱤᱭᱟᱹ, ᱢᱟᱹᱫᱟᱹᱲᱤᱭᱟᱹ, ᱜᱟᱭᱱᱟᱦᱟ ᱠᱚ ᱱᱤᱭᱟᱹᱛᱮ ᱡᱮᱢᱚᱱ ᱢᱤᱫᱴᱮᱱ ᱰᱮᱱᱥ ᱯᱟᱨᱯᱷᱚᱨᱢᱮᱱᱥ ᱡᱮᱢᱚᱱ ᱚᱱᱟ ᱞᱟᱹᱜᱤᱫ ᱵᱚᱱ ᱥᱟᱯᱲᱟᱜ, ᱟᱨ ᱚᱱᱟ ᱥᱮᱫ ᱞᱮᱠᱟᱛᱮ ᱡᱮᱢᱚᱱ ᱢᱤᱫᱴᱮᱱ ᱮᱠᱮᱱ ᱟᱥᱟᱢ ᱫᱤᱥᱚᱢ ᱨᱮᱫᱚ ᱵᱟᱝ, ᱵᱤᱪᱠᱚᱢ ᱜᱚᱴᱟ ᱵᱷᱟᱨᱚᱛ ᱫᱤᱥᱚᱢ ᱨᱮ ᱟᱨ ᱵᱷᱟᱨᱚᱛ ᱫᱤᱥᱚᱢ ᱠᱷᱚᱱ ᱵᱟᱨᱦᱮ ᱚᱱᱛᱚᱨᱨᱟᱥᱴᱨᱤᱭᱚ ᱯᱚᱨᱡᱟᱭ ᱨᱮ ᱢᱤᱫᱴᱮᱱ ᱵᱤᱥᱥᱚ ᱫᱚᱨᱵᱟᱨ ᱨᱮ ᱟᱵᱚ ᱡᱮ ᱱᱚᱰᱮ ᱦᱚᱲ ᱦᱚᱯᱚᱱ ᱢᱮᱱᱟᱜ ᱵᱚᱱ, ᱚᱱᱟ ᱡᱮᱢᱚᱱ ᱵᱚᱱ ᱵᱟᱲᱟᱭ ᱛᱤᱭᱳᱜ ᱦᱚᱪᱚ ᱠᱚ, ᱟᱨ ᱥᱟᱶᱛᱮ ᱟᱵᱚᱣᱟᱜ ᱠᱤᱥᱟᱹᱬ ᱚᱠᱟᱴᱟᱜ ᱠᱚᱞᱟ ᱠᱨᱤᱥᱴᱤ, ᱚᱱᱟ ᱡᱮᱢᱚᱱ ᱵᱚᱱ ᱩᱫᱩᱜ ᱫᱟᱲᱮᱭᱟᱠᱚ᱾ ᱛᱚ ᱱᱚᱣᱟ ᱠᱚ ᱞᱚᱠᱠᱷᱚ ᱟᱨ ᱩᱫᱽᱫᱮᱥᱥᱚ ᱱᱤᱭᱮᱛᱮ ᱛᱮᱦᱮᱧ ᱱᱚᱰᱮ ᱜᱟᱯᱟᱞᱢᱟᱨᱟᱣ ᱫᱚᱦᱚ ᱞᱮᱱᱟ᱾ ᱟᱨ ᱟᱹᱰᱤ ᱢᱚᱡᱽ ᱜᱟᱯᱟᱞᱢᱟᱨᱟᱣ ᱨᱮ ᱛᱤᱱᱟᱹᱜ ᱠᱚ ᱦᱮᱡ ᱞᱮᱱ, ᱡᱚᱛᱚ ᱜᱮ ᱮᱠᱫᱚᱢ ᱯᱷᱩᱞ ᱥᱚᱢᱚᱨᱛᱷᱚᱱ, 100% ᱥᱚᱢᱚᱨᱛᱷᱚᱱ ᱡᱚᱛᱚ ᱦᱚᱲ ᱠᱚ ᱮᱢ ᱠᱮᱫᱟ᱾ ᱟᱨ ᱠᱚ ᱢᱮᱱ ᱠᱮᱫᱟ ᱡᱮ ᱱᱚᱣᱟ ᱨᱮ ᱟᱞᱮ ᱡᱚᱛᱚ ᱦᱚᱲ ᱢᱮᱱᱟᱜ ᱞᱮᱭᱟ ᱢᱮᱱᱛᱮ᱾ ᱟᱨ ᱡᱚᱛᱚ ᱦᱚᱲᱟᱜ ᱥᱚᱱᱢᱚᱛᱤ ᱢᱚᱨᱢᱮ ᱥᱮ ᱡᱚᱛᱚ ᱦᱚᱲᱟᱜ ᱡᱮᱦᱮᱛᱩ ᱚᱱᱟ ᱨᱮᱠᱚ ᱥᱚᱢᱚᱨᱛᱷᱚᱱ ᱠᱚ ᱮᱢ ᱠᱮᱫ ᱥᱮᱫ ᱞᱮᱠᱟᱛᱮ, ᱥᱟᱯᱳᱨᱴ ᱠᱚ ᱮᱢ ᱠᱮᱫ ᱥᱮᱫ ᱞᱮᱠᱟᱛᱮ ᱢᱤᱫᱴᱮᱱ ᱠᱚᱢᱤᱴᱤ ᱦᱚᱸ ᱵᱟᱱᱟ ᱫᱷᱟᱣ ᱮᱱᱟ᱾ ᱟᱨ ᱚᱱᱟ ᱠᱚᱢᱤᱴᱤᱭᱟᱜ ᱟᱹᱭᱩᱨ ᱨᱮᱜᱮ, ᱚᱱᱟ ᱠᱚᱢᱤᱴᱤ ᱨᱮᱭᱟᱜ ᱛᱚᱛᱛᱟᱵᱚᱫᱷᱟᱱ ᱨᱮᱜᱮ ᱛᱮᱦᱮᱧ ᱱᱚᱣᱟ ᱨᱮᱭᱟᱜ ᱠᱟᱹᱢᱤ ᱦᱚᱨᱟ ᱠᱚ ᱮᱦᱚᱵᱚᱜᱼᱟ᱾ ᱡᱮᱦᱮᱛᱩ ᱵᱤᱥᱥᱚ ᱫᱚᱨᱵᱟᱨ ᱨᱮ ᱛᱮᱦᱮᱧ ᱱᱚᱣᱟ ᱟᱵᱚᱣᱟᱜ ᱠᱚᱞᱟ ᱠᱨᱤᱥᱴᱤ ᱩᱫᱩᱜ ᱞᱟᱹᱜᱤᱫ ᱵᱚᱱ ᱪᱟᱞᱟᱜ ᱠᱟᱱᱟ, ᱛᱚ ᱟᱹᱰᱤ ᱯᱨᱚᱯᱷᱮᱥᱚᱱᱟᱞ ᱞᱮᱵᱮᱞ ᱨᱮ ᱟᱵᱚᱣᱟᱜ ᱯᱟᱨᱯᱷᱚᱨᱢᱮᱱᱥ ᱦᱩᱭᱩᱜ ᱡᱟᱹᱨᱩᱲᱟ᱾ ᱟᱨ ᱚᱱᱟ ᱞᱟᱹᱜᱤᱫ ᱛᱮᱜᱮ ᱟᱵᱚ ᱵᱷᱟᱨᱚᱛ ᱫᱤᱥᱚᱢ ᱨᱮᱱ ᱢᱤᱫᱴᱮᱱ ᱱᱟᱢᱰᱟᱠ ᱜᱟᱭᱱᱟᱦᱟ ᱥᱮ ᱟᱨᱴᱤᱥᱴ ᱵᱚᱱ ᱢᱮᱱ ᱠᱮᱭᱟ, ᱨᱚᱛᱷᱤᱱ ᱠᱤᱥᱠᱩ ᱜᱚᱢᱠᱮ, ᱩᱱᱤ ᱥᱟᱞᱟᱜ ᱜᱟᱯᱟᱞᱢᱟᱨᱟᱣ ᱦᱩᱭ ᱠᱟᱱᱟ ᱟᱨ ᱩᱱᱤᱭᱮ ᱨᱟᱹᱡᱤᱣ ᱠᱟᱱᱟ ᱡᱮ ᱱᱚᱣᱟ ᱵᱤᱥᱚᱭ ᱨᱮ ᱯᱩᱨᱟᱹᱣ ᱟᱡ ᱥᱮᱱ ᱠᱷᱚᱱᱮ ᱜᱚᱲᱚᱜᱼᱟ᱾ ᱢᱤᱫᱴᱮᱱ ᱣᱟᱨᱠᱥᱚᱯ ᱦᱩᱭ ᱦᱚᱪᱚᱭᱟ, ᱚᱠᱟ ᱨᱮᱫᱚ ᱢᱟᱥᱴᱟᱨ ᱴᱨᱮᱱᱟᱨᱥ ᱠᱚᱠᱚ ᱴᱨᱮᱱᱤᱝ ᱦᱚᱪᱚᱜᱼᱟ᱾ ᱟᱨ ᱱᱩᱠᱩ ᱢᱟᱥᱴᱟᱨ ᱴᱨᱮᱱᱟᱨᱥ ᱠᱚᱫᱚ ᱟᱵᱚ ᱱᱚᱣᱟ ᱯᱩᱱᱭᱟ ᱡᱤᱞᱟᱹ ᱨᱮ ᱪᱟᱞᱟᱣ ᱠᱟᱛᱮᱫ ᱡᱩᱫᱟᱹ ᱡᱩᱫᱟᱹ ᱡᱟᱭᱜᱟ ᱨᱮ ᱟᱵᱚ ᱟᱨᱦᱚᱸ ᱟᱵᱚᱨᱮᱱ ᱱᱟᱪᱚᱱᱤᱭᱟᱹ, ᱢᱟᱹᱫᱟᱹᱲᱤᱭᱟᱹ, ᱜᱟᱭᱱᱟᱦᱟ ᱠᱚᱠᱚ ᱴᱨᱮᱱᱤᱝ ᱠᱚᱣᱟ᱾ ᱟᱨ ᱚᱱᱟ ᱥᱮᱫ ᱞᱮᱠᱟᱛᱮ ᱛᱮᱦᱮᱧ ᱠᱚ ᱥᱟᱯᱲᱟᱣ ᱠᱚᱣᱟ, ᱡᱮᱢᱚᱱ ᱟᱵᱚ ᱦᱚᱸ ᱡᱮᱢᱚᱱ ᱵᱚᱱ ᱯᱟᱨᱯᱷᱚᱨᱢ ᱫᱟᱲᱮᱭᱟᱜ᱾ ᱟᱨ ᱚᱱᱟ ᱥᱮᱫ ᱞᱮᱠᱟᱛᱮ ᱛᱮᱦᱮᱧ ᱵᱚᱱ ᱢᱮᱱ ᱠᱮᱭᱟ ᱚᱠᱟᱴᱟᱜ ᱡᱚᱥ ᱟᱨ ᱢᱚᱛᱞᱚᱵ ᱱᱤᱭᱮᱛᱮ ᱛᱮᱦᱮᱧ ᱱᱚᱰᱮ ᱜᱟᱯᱟᱞᱢᱟᱨᱟᱣ ᱦᱩᱭᱮᱱ, ᱱᱚᱣᱟ ᱫᱚ ᱵᱚᱱ ᱢᱮᱱ ᱠᱮᱭᱟ ᱡᱮ ᱡᱚ ᱵᱟᱦᱟᱜᱼᱟ ᱢᱮᱱᱛᱮ᱾ ᱟᱨ ᱚᱱᱟ ᱥᱮᱫ ᱞᱮᱠᱟᱛᱮ ᱛᱮᱦᱮᱧ ᱠᱟᱹᱢᱤ ᱦᱚᱨᱟ ᱠᱚ ᱢᱤᱫ ᱵᱟᱨ ᱨᱮᱡᱩᱞᱩᱥᱚᱱ ᱦᱟᱛᱟᱣ ᱮᱱᱟ ᱡᱮ ᱠᱟᱹᱢᱤ ᱦᱚᱨᱟ ᱠᱚ ᱞᱟᱦᱟᱭ ᱞᱟᱹᱜᱤᱫ᱾ ᱮᱱᱛᱮᱫ ᱱᱚᱣᱟ ᱥᱮᱱᱴᱨᱟᱞ ᱚᱠᱟᱴᱟᱜ ᱫᱚ ᱨᱤᱥᱮᱯᱥᱚᱱ ᱠᱚᱢᱤᱴᱤ ᱜᱚᱴᱷᱚᱱ ᱮᱱ, ᱱᱚᱣᱟ ᱞᱟᱛᱟᱨ ᱨᱮ ᱟᱨᱦᱚᱸ ᱥᱟᱵ ᱰᱤᱵᱷᱤᱡᱚᱱ ᱣᱟᱭᱤᱡ ᱛᱮ ᱥᱟᱵ ᱠᱚᱢᱤᱴᱤ ᱟᱨᱦᱚᱸ ᱜᱚᱴᱷᱚᱱᱚᱜᱼᱟ᱾ ᱡᱮᱢᱚᱱ ᱡᱚᱛᱚ ᱡᱟᱭᱜᱟ ᱨᱮᱜᱮ ᱟᱹᱰᱤ ᱢᱚᱡᱽ ᱰᱤᱥᱤᱯᱞᱤᱱ ᱟᱠᱟᱨ ᱛᱮ ᱡᱮᱢᱚᱱ ᱱᱚᱣᱟ ᱯᱨᱳᱜᱨᱟᱢ ᱵᱚᱱ ᱦᱩᱭ ᱦᱚᱪᱚ ᱫᱟᱲᱮᱭᱟᱜ᱾ ᱟᱨ ᱟᱥ ᱛᱟᱦᱮᱱ ᱠᱟᱱᱟ ᱡᱮ ᱟᱵᱚᱨᱮᱱ ᱛᱤᱱᱟᱹᱜ ᱱᱚᱣᱟ ᱨᱮᱱ ᱟᱹᱭᱩᱨᱤᱭᱟᱹ ᱠᱚ ᱢᱮᱱᱟᱜ ᱠᱚᱣᱟ, ᱟᱨ ᱛᱤᱱᱟᱹᱜ ᱟᱵᱚᱨᱮᱱ ᱵᱚᱱ ᱢᱮᱱ ᱠᱮᱭᱟ ᱢᱩᱨᱩᱵᱵᱤ ᱠᱚ ᱢᱮᱱᱟᱜ ᱠᱚᱣᱟ, ᱛᱤᱱᱟᱹᱜ ᱟᱵᱚᱨᱮᱱ ᱨᱟᱭᱚᱛ ᱠᱚ ᱢᱮᱱᱟᱜ ᱠᱚᱣᱟ, ᱡᱚᱛᱚ ᱦᱚᱲᱟᱜ ᱜᱮ ᱱᱚᱣᱟ ᱨᱮ ᱜᱚᱲᱚ ᱥᱚᱯᱚᱦᱚᱫ ᱛᱟᱦᱮᱱᱟ ᱢᱮᱱᱛᱮ ᱟᱥ ᱛᱟᱦᱮᱱ ᱠᱟᱱᱟ᱾ ᱟᱪᱪᱷᱟ, ᱚᱠᱟᱴᱟᱜ ᱛᱮᱦᱮᱧᱟᱜ ᱜᱟᱯᱟᱞᱢᱟᱨᱟᱣ ᱨᱮ, ᱛᱚ ᱱᱚᱣᱟ ᱠᱚ ᱯᱨᱳᱜᱨᱟᱢ ᱥᱮ ᱚᱠᱟᱴᱟᱜ ᱟᱵᱚᱣᱟᱜ ᱥᱟᱱᱛᱟᱲ ᱥᱚᱢᱟᱡᱽ ᱨᱮᱭᱟᱜ ᱥᱚᱫᱚᱨ ᱞᱟᱹᱜᱤᱫ ᱛᱮ, ᱛᱚ ᱠᱟᱞᱪᱟᱨ ᱜᱮ ᱪᱮᱫᱟᱜ ᱥᱤᱞᱮᱠᱴ ᱦᱩᱭ ᱞᱮᱱᱟ? ᱥᱮ ᱟᱨ ᱱᱚᱣᱟ ᱥᱤᱞᱮᱠᱥᱚᱱ ᱨᱮ ᱚᱠᱟ ᱚᱠᱟ ᱡᱟᱭᱜᱟ ᱨᱮᱱ ᱠᱚ ᱯᱟᱨᱯᱷᱚᱨᱢᱮᱱᱥ ᱠᱚ ᱦᱩᱭᱩᱜᱼᱟ? ᱛᱮᱦᱮᱧ ᱟᱵᱚᱣᱟᱜ ᱱᱚᱣᱟ ᱚᱠᱟᱴᱟᱜ ᱵᱚᱱ ᱢᱮᱱ ᱠᱮᱭᱟ ᱥᱟᱱᱛᱟᱞ ᱥᱮ ᱦᱚᱲ ᱦᱚᱯᱚᱱ ᱠᱚᱣᱟᱜ ᱚᱠᱟᱴᱟᱜ ᱫᱚ ᱠᱤᱥᱟᱹᱬ ᱵᱚᱱ ᱢᱮᱱ ᱠᱮᱭᱟ ᱮᱱᱮᱡ ᱥᱮᱨᱮᱧ ᱥᱮ ᱱᱚᱣᱟ ᱠᱟᱞᱪᱟᱨ, ᱱᱚᱣᱟ ᱠᱚᱞᱟ ᱠᱨᱤᱥᱴᱤ ᱪᱮᱫᱟᱜ ᱱᱚᱣᱟ ᱵᱟᱪᱷᱟᱣ ᱦᱩᱭᱱᱟ, ᱱᱚᱣᱟ ᱨᱮᱭᱟᱜ ᱨᱚᱲ ᱨᱩᱣᱟᱹᱲ ᱫᱚ ᱱᱚᱣᱟ ᱠᱟᱱ ᱜᱮᱭᱟ ᱡᱮ ᱟᱭᱢᱟ ᱥᱮᱫ ᱞᱮᱠᱟᱛᱮ ᱥᱚᱢᱚᱭ ᱨᱮᱵᱚᱱ ᱧᱮᱞᱮᱫ ᱠᱟᱱᱟ ᱟᱵᱚ ᱠᱚ ᱛᱟᱞᱟᱨᱮ ᱢᱤᱫ ᱵᱟᱨ ᱵᱤᱵᱷᱟᱡᱚᱱ ᱵᱚᱞᱚᱜ ᱠᱟᱱᱟ᱾ ᱟᱨ ᱚᱱᱟ ᱵᱤᱵᱷᱟᱡᱚᱱ ᱫᱚ ᱛᱮᱦᱮᱧ ᱟᱹᱰᱤ ᱯᱩᱥᱴᱟᱹᱣ ᱛᱮ ᱠᱚᱭᱮᱠ ᱡᱚᱱ ᱟᱵᱚᱨᱮᱱ ᱞᱤᱰᱟᱨ ᱛᱮᱦᱮᱧ ᱠᱚ ᱨᱚᱲ ᱥᱚᱫᱚᱨ ᱠᱮᱫᱟ᱾ ᱟᱨ ᱚᱱᱟᱨᱮ ᱡᱚᱛᱚ ᱦᱚᱲ ᱠᱚ ᱨᱟᱹᱡᱤᱣ ᱠᱟᱱᱟ ᱡᱮ ᱵᱤᱥᱮᱥ ᱠᱟᱭᱛᱮ ᱢᱤᱫ ᱵᱟᱨ ᱵᱤᱵᱷᱟᱡᱚᱱ ᱵᱚᱞᱚᱜ ᱠᱟᱱᱟ ᱫᱷᱚᱨᱚᱢ ᱠᱚᱨᱚᱢ ᱥᱮᱫ ᱞᱮᱠᱟᱛᱮ, ᱢᱤᱫ ᱵᱟᱨ ᱵᱤᱵᱷᱟᱡᱚᱱ ᱵᱚᱞᱚᱜ ᱠᱟᱱᱟ ᱡᱮ ᱟᱵᱚᱣᱟᱜ ᱢᱤᱫ ᱵᱟᱨ ᱞᱤᱯᱤ ᱠᱚ ᱠᱟᱨᱚᱱ ᱛᱮ᱾ ᱟᱫᱚ ᱛᱮᱦᱮᱧ ᱱᱚᱣᱟ ᱠᱟᱞᱪᱟᱨ ᱠᱟᱱ ᱜᱮᱭᱟ ᱢᱤᱫᱴᱮᱱ ᱱᱚᱝᱠᱟᱱᱟᱜ ᱵᱤᱥᱚᱭ, ᱱᱚᱣᱟ ᱮᱱᱮᱡ ᱥᱮᱨᱮᱧ ᱠᱟᱱ ᱜᱮᱭᱟ ᱱᱚᱝᱠᱟᱱᱟᱜ ᱢᱤᱫᱴᱮᱱ ᱵᱤᱥᱚᱭ, ᱚᱠᱟᱴᱟᱜ ᱫᱚᱵᱚᱱ ᱢᱮᱱ ᱠᱮᱭᱟ ᱦᱚᱲ ᱦᱚᱯᱚᱱᱟᱜ ᱢᱟᱭᱟᱢ ᱨᱮ ᱢᱮᱱᱟᱜᱼᱟ᱾ ᱟᱨ ᱱᱚᱣᱟ ᱨᱮ ᱢᱤᱫᱴᱮᱱ ᱵᱚᱱ ᱢᱮᱱ ᱠᱮᱭᱟ ᱡᱮ ᱦᱚᱲ ᱦᱚᱯᱚᱱᱟᱜ ᱢᱤᱫᱴᱮᱱ ᱠᱚᱢᱡᱩᱨᱤ ᱦᱚᱸ ᱢᱮᱱᱟᱜᱼᱟ ᱱᱚᱣᱟ ᱪᱮᱛᱟᱱ ᱨᱮ᱾ ᱜᱚᱴᱟ ᱧᱤᱫᱟᱹ ᱟᱵᱚᱨᱮᱱ ᱦᱚᱲ ᱡᱩᱲᱤᱜ ᱠᱟᱱ ᱯᱚᱨᱚᱵᱽ ᱚᱠᱛᱮ ᱨᱮ ᱛᱮᱦᱮᱧ ᱱᱚᱣᱟ ᱨᱮ ᱮᱱᱮᱡ ᱠᱚ, ᱵᱚᱞᱮ ᱠᱚ ᱮᱱᱮᱡ ᱟᱸᱜᱟᱜᱼᱟ, ᱚᱱᱠᱟᱱᱟᱜ ᱨᱮᱠᱚᱨᱰ ᱠᱚ ᱢᱮᱱᱟᱜᱼᱟ᱾ ᱟᱨ ᱟᱹᱰᱤ ᱟᱸᱴ ᱠᱚ ᱠᱩᱥᱤᱭᱟᱜᱼᱟ, ᱟᱹᱰᱤ ᱟᱸᱴ ᱠᱚ ᱨᱟᱹᱥᱠᱟᱹᱜᱼᱟ ᱦᱚᱲ ᱦᱚᱯᱚᱱ᱾ ᱛᱮᱦᱮᱧ ᱮᱴᱟᱜ ᱦᱚᱲ ᱫᱚ ᱱᱚᱣᱟ ᱟᱵᱚᱣᱟᱜ ᱠᱚᱢᱡᱩᱨᱤ ᱠᱚ ᱢᱮᱱ ᱫᱟᱲᱮ ᱠᱮᱭᱟ, ᱢᱮᱱᱠᱷᱟᱱ ᱛᱮᱦᱮᱧ ᱱᱚᱣᱟ ᱠᱚᱢᱡᱩᱨᱤ ᱜᱮ ᱛᱮᱦᱮᱧ ᱪᱮᱫ ᱞᱮᱠᱟᱛᱮ ᱚᱱᱟ ᱢᱤᱫᱴᱮᱱ ᱠᱮᱴᱮᱡᱟᱜ ᱥᱮᱫ ᱞᱮᱠᱟᱛᱮ ᱵᱚᱱ ᱯᱚᱨᱤᱵᱚᱨᱛᱚᱱ ᱫᱟᱲᱮᱭᱟᱜᱼᱟ, ᱠᱮᱴᱮᱡᱟᱜ ᱥᱮᱫ ᱵᱚᱱ ᱤᱫᱤ ᱫᱟᱲᱮᱭᱟᱜᱼᱟ, ᱱᱚᱣᱟ ᱠᱚᱢᱡᱩᱨᱤ ᱫᱚ ᱟᱨ ᱠᱚᱢᱡᱩᱨᱤ ᱵᱟᱝ ᱛᱟᱦᱮᱱᱟ, ᱵᱚᱨᱚᱝ ᱪᱚᱝ ᱱᱚᱣᱟ ᱠᱚᱢᱡᱩᱨᱤ ᱫᱚ ᱵᱚᱞᱮ ᱥᱴᱨᱮᱝᱛᱷ ᱛᱮ ᱥᱮ ᱢᱤᱫᱴᱮᱱ ᱥᱚᱠᱛᱤ ᱛᱮ, ᱢᱤᱫᱴᱮᱱ ᱠᱷᱚᱢᱚᱛᱟ ᱛᱮ ᱪᱮᱫ ᱞᱮᱠᱟᱛᱮ ᱛᱮᱦᱮᱧ ᱵᱚᱱ ᱯᱚᱨᱤᱱᱚᱛᱚ ᱫᱟᱲᱮᱭᱟᱜᱼᱟ, ᱚᱱᱟ ᱨᱮᱭᱟᱜ ᱜᱮ ᱢᱤᱫᱴᱮᱱ ᱠᱩᱨᱩᱢᱩᱴᱩ ᱠᱟᱱᱟ᱾ ᱟᱨ ᱱᱚᱣᱟ ᱥᱮᱨᱮᱧ, ᱮᱱᱮᱡ ᱥᱮᱨᱮᱧ ᱫᱚ ᱱᱚᱝᱠᱟᱱᱟᱜ ᱵᱤᱥᱚᱭ ᱠᱟᱱᱟ ᱡᱮ ᱱᱚᱣᱟ ᱨᱮᱫᱚ ᱡᱟᱦᱟᱱ ᱵᱷᱮᱫᱟᱵᱷᱮᱫ ᱵᱟᱹᱱᱩᱜᱼᱟ, ᱱᱚᱣᱟ ᱨᱮᱫᱚ ᱡᱟᱦᱟᱱ ᱵᱤᱵᱷᱟᱡᱚᱱ ᱵᱟᱭ ᱟᱹᱜᱩᱭᱟ, ᱵᱚᱨᱚᱝ ᱪᱚᱝ ᱡᱚᱛᱚ ᱦᱚᱲ ᱦᱚᱯᱚᱱ ᱥᱟᱱᱛᱟᱲ ᱞᱮᱠᱟᱛᱮ ᱟᱵᱚ ᱢᱤᱫ ᱡᱩᱢᱤᱫ ᱨᱮ ᱟᱹᱜᱩ ᱵᱚᱱᱟ᱾ ᱟᱨ ᱚᱱᱟ ᱠᱟᱨᱚᱱ ᱛᱮᱜᱮ ᱛᱮᱦᱮᱧ ᱱᱚᱣᱟ ᱫᱚ ᱵᱟᱪᱷᱟᱣ ᱦᱩᱭ ᱟᱠᱟᱱᱟ᱾ ᱟᱨ ᱟᱥ ᱢᱮᱱᱟᱜᱼᱟ ᱡᱮ ᱡᱟᱹᱨᱩᱲ ᱜᱮ ᱱᱚᱣᱟ ᱨᱮ ᱡᱟᱦᱟᱱ ᱟᱵᱚ ᱠᱚ ᱛᱟᱞᱟᱨᱮ ᱢᱚᱛᱱᱚᱭᱠᱠᱚ ᱚᱠᱟᱴᱟᱜ ᱦᱩᱭ ᱵᱟᱲᱟᱜ, ᱵᱤᱵᱷᱟᱡᱚᱱ ᱚᱠᱟᱴᱟᱜ ᱦᱩᱭ ᱵᱟᱲᱟᱜ, ᱱᱚᱣᱟ ᱨᱮᱫᱚ ᱵᱟᱝ ᱦᱩᱭᱩᱜᱼᱟ᱾ ᱡᱚᱛᱚ ᱦᱚᱲᱟᱜ ᱥᱚᱢᱚᱨᱛᱷᱚᱱ, ᱡᱚᱛᱚ ᱦᱚᱲᱟᱜ ᱥᱟᱯᱳᱨᱴ ᱱᱚᱣᱟ ᱨᱮ ᱛᱟᱦᱮᱱᱟ᱾ ᱟᱨ ᱱᱚᱣᱟ ᱥᱮᱫ ᱞᱮᱠᱟ ᱛᱮᱜᱮ ᱛᱮᱦᱮᱧ ᱟᱵᱚ ᱵᱚᱱ ᱞᱟᱦᱟᱜᱼᱟ᱾ ᱟᱨ ᱚᱱᱟ ᱠᱟᱨᱚᱱ ᱛᱮᱜᱮ ᱵᱚᱞᱮ ᱵᱚᱱ ᱢᱮᱱᱮᱫ ᱠᱟᱱᱟ ᱡᱮ ᱢᱤᱫᱴᱮᱱ ᱰᱤᱵᱷᱟᱭᱰᱤᱝ ᱯᱷᱮᱠᱴᱚᱨ ᱛᱟᱦᱮᱱᱟ, ᱢᱤᱫᱴᱮᱱ ᱠᱟᱱᱮᱠᱴᱤᱝ ᱯᱷᱮᱠᱴᱚᱨ ᱛᱟᱦᱮᱱᱟ᱾ ᱢᱤᱫᱴᱮᱱ ᱰᱤᱵᱷᱟᱭᱰᱤᱝ ᱯᱷᱮᱠᱴᱚᱨ ᱫᱚ ᱦᱩᱭᱱᱟ ᱚᱠᱟᱴᱟᱜ ᱟᱵᱚᱭ ᱵᱤᱵᱷᱟᱡᱚᱱ ᱵᱚᱱ, ᱟᱨ ᱢᱤᱫᱴᱮᱱ ᱠᱟᱱᱮᱠᱴᱤᱝ ᱯᱷᱮᱠᱴᱚᱨ ᱫᱚ ᱦᱩᱭᱱᱟ ᱚᱠᱟᱴᱟᱜ ᱟᱵᱚᱭ ᱢᱤᱫ ᱡᱩᱢᱤᱫ ᱵᱚᱱ᱾ ᱛᱚ ᱱᱚᱣᱟᱴᱟᱜ ᱫᱚ ᱠᱟᱱᱟ ᱡᱮ ᱢᱤᱫ ᱡᱩᱢᱤᱫᱚᱜ ᱨᱮᱭᱟᱜ ᱢᱤᱫᱴᱮᱱ ᱵᱤᱥᱚᱭ ᱠᱟᱱᱟ᱾ ᱱᱚᱣᱟ ᱜᱮ ᱟᱵᱚᱭ ᱢᱤᱫ ᱡᱩᱢᱤᱫ ᱫᱟᱲᱮᱭᱟᱵᱚᱱᱟ᱾ ᱮᱴᱟᱜ ᱵᱤᱥᱚᱭ ᱨᱮᱵᱚᱱ ᱵᱷᱟᱜᱚᱜ ᱨᱮᱦᱚᱸ, ᱱᱚᱣᱟ ᱠᱟᱱ ᱜᱮᱭᱟ ᱢᱤᱫᱴᱮᱱ ᱵᱤᱥᱚᱭ ᱚᱠᱟᱴᱟᱜ ᱟᱵᱚ ᱥᱟᱱᱛᱟᱲ ᱞᱮᱠᱟᱛᱮ ᱢᱤᱫ ᱡᱩᱢᱤᱫ ᱫᱟᱲᱮᱭᱟᱵᱚᱱ, ᱟᱨ ᱚᱱᱟ ᱠᱟᱨᱚᱱ ᱛᱮᱜᱮ ᱱᱚᱣᱟᱴᱟᱜ ᱛᱮᱦᱮᱧ ᱵᱟᱪᱷᱟᱣ ᱟᱠᱟᱱᱟ᱾ ᱟᱨ ᱱᱚᱣᱟ ᱡᱟᱹᱨᱩᱲ ᱜᱮ ᱢᱤᱫᱴᱮᱱ ᱡᱚ ᱵᱟᱦᱟᱣᱟᱱᱟᱜ ᱦᱩᱭᱩᱜᱼᱟ ᱢᱮᱱᱛᱮ ᱢᱤᱫᱴᱮᱱ ᱯᱟᱹᱛᱭᱟᱹᱣ ᱵᱩᱡᱷᱟᱹᱜ ᱠᱟᱱᱟ᱾ ᱛᱤᱥ ᱠᱷᱚᱱ ᱱᱚᱣᱟ ᱯᱨᱳᱜᱨᱟᱢ ᱫᱚ ᱮᱦᱚᱵᱚᱜᱼᱟ ᱱᱟᱦᱟᱜ ᱮᱱᱮᱡ ᱥᱮᱨᱮᱧ ᱠᱚᱫᱚ? ᱛᱮᱦᱮᱧ ᱱᱚᱣᱟ ᱚᱠᱟᱴᱟᱜ ᱠᱚᱢᱤᱴᱤ ᱵᱟᱱᱟ ᱫᱷᱟᱣᱮᱱ, ᱱᱚᱣᱟ ᱠᱚᱢᱤᱴᱤᱭᱟᱜ ᱟᱹᱭᱩᱨ ᱞᱮᱠᱟᱛᱮ ᱱᱤᱛᱚᱜ ᱚᱠᱟᱴᱟᱜ ᱫᱚ ᱥᱟᱵ ᱰᱤᱵᱷᱤᱡᱚᱱ ᱣᱟᱭᱤᱡ ᱚᱠᱟᱴᱟᱜ ᱫᱚ ᱥᱟᱵ ᱠᱚᱢᱤᱴᱤ ᱠᱚ ᱵᱮᱱᱟᱣ, ᱚᱱᱟ ᱥᱟᱵ ᱠᱚᱢᱤᱴᱤ ᱠᱚ ᱵᱮᱱᱟᱣ ᱥᱟᱶ ᱛᱮᱜᱮ ᱜᱚᱴᱟᱣ ᱟᱠᱟᱱᱟ ᱡᱮ 25 ᱢᱮ ᱛᱟᱭᱱᱚᱢ ᱛᱟᱹᱨᱤᱠᱷ ᱠᱷᱚᱱ ᱱᱚᱣᱟ ᱨᱮᱭᱟᱜ ᱣᱟᱨᱠᱥᱚᱯ ᱠᱚᱫᱚ ᱮᱦᱚᱵᱚᱜᱼᱟ, ᱚᱠᱟ ᱨᱮᱫᱚ ᱢᱟᱥᱴᱟᱨ ᱴᱨᱮᱱᱟᱨ ᱠᱚᱠᱚ ᱴᱨᱮᱱᱤᱝ ᱦᱚᱪᱚᱜᱼᱟ᱾ ᱟᱨ ᱵᱤᱥᱮᱥ ᱠᱟᱭᱛᱮ ᱵᱚᱱ ᱢᱮᱱ ᱠᱮᱭᱟ ᱡᱮ ᱦᱚᱲ ᱦᱚᱯᱚᱱ ᱠᱚ, ᱟᱵᱚ ᱥᱟᱱᱛᱟᱞ ᱠᱚ 12 ᱯᱟᱹᱨᱤᱥ ᱨᱮᱱ ᱠᱚ ᱠᱟᱱᱟ ᱵᱚᱱ, ᱟᱨ ᱚᱱᱟ ᱠᱟᱨᱚᱱ ᱛᱮᱜᱮ ᱛᱮᱦᱮᱧ ᱜᱚᱴᱟᱭᱮᱱᱟ ᱡᱮ 12,000 ᱠᱚᱢ ᱥᱮ ᱠᱚᱢ ᱟᱵᱚᱨᱮᱱ ᱱᱟᱪᱚᱱᱤᱭᱟᱹ, ᱢᱟᱹᱫᱟᱹᱲᱤᱭᱟᱹ, ᱜᱟᱭᱱᱟᱦᱟ ᱠᱚᱠᱚ ᱛᱟᱦᱮᱱᱟ᱾ ᱟᱨ ᱱᱤᱛᱚᱜ ᱱᱚᱣᱟ ᱢᱟᱥᱴᱟᱨ ᱴᱨᱮᱱᱟᱨ ᱚᱠᱚᱭ ᱠᱚᱠᱚ ᱦᱩᱭᱩᱜ, ᱩᱱᱠᱩ ᱦᱚᱸ 12 ᱜᱚᱴᱮᱱ ᱵᱤᱥᱮᱥ ᱠᱟᱭᱛᱮᱠᱚ ᱵᱟᱪᱷᱟᱣ ᱦᱚᱪᱚᱜᱼᱟ, ᱚᱠᱚᱭ ᱠᱚᱫᱚ ᱴᱨᱮᱱᱤᱝ ᱠᱚ ᱧᱟᱢᱟ᱾